ᱟᱠᱟᱥᱵᱟᱬᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱚᱛᱮ ᱢᱟᱦᱟ, ᱢᱟᱜᱽ ᱵᱚᱸᱜᱟ ᱨᱮᱭᱟᱜ 28 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱛᱮ᱾ ᱥᱮᱨᱮᱧ ᱨᱮᱫᱚ ᱥᱳᱢᱵᱟᱨᱤ ᱢᱩᱨᱢᱩ ᱟᱨ ᱪᱷᱤᱛᱮᱢᱚᱱᱤ ᱥᱚᱨᱮᱱ᱾ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱳᱢᱵᱟᱨᱤ ᱢᱩᱨᱢᱩ ᱟᱨ ᱪᱷᱤᱛᱟᱹᱢᱩᱱᱤ ᱥᱚᱨᱮᱱ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱵᱟᱞᱮ ᱢᱟᱦᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ ᱵᱮᱲᱟ 2 ᱴᱟᱲᱟᱝ 30 ᱴᱤᱲᱤᱡ ᱠᱷᱚᱱ 3 ᱴᱟᱲᱟᱝ ᱫᱷᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱠᱤᱞ ᱤᱱᱰᱤᱭᱟ ᱢᱤᱥᱚᱱ ᱵᱟᱵᱚᱛ ᱛᱷᱩᱛᱤ, ᱛᱷᱩᱛᱤᱭᱟᱭ ᱵᱳᱭᱫᱚᱱᱟᱛᱷ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱢᱚᱨᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱟᱨ ᱢᱟᱦᱟᱨᱤ ᱥᱟᱸᱜᱷᱟᱨ ᱨᱮ ᱜᱟᱯᱟ ᱥᱚᱝᱡᱩᱠᱛᱚ ᱟᱨᱚᱵ ᱟᱢᱤᱨᱥᱟᱦᱤ ᱢᱚᱦᱰᱟᱜ ᱠᱟᱱᱟ᱾ 2015 ᱥᱟᱞᱮ ᱛᱟᱭᱚᱢ ᱱᱚᱣᱟ ᱫᱚ ᱟᱭᱟᱜ ᱮᱭᱟᱭ ᱟᱱᱟᱜ ᱥᱚᱝᱡᱩᱠᱛᱚ ᱟᱨᱚᱵ ᱟᱢᱤᱨᱥᱟᱦᱤ ᱥᱟᱸᱜᱷᱟᱨ᱾ ᱯᱟᱨᱚᱢᱮᱱ 8 ᱪᱟᱸᱫᱚ ᱨᱮ ᱱᱚᱣᱟ ᱫᱚ ᱛᱮᱥᱟᱨ ᱥᱟᱸᱜᱷᱟᱨ ᱛᱟᱭ᱾ ᱩᱱᱤ ᱫᱚ ᱟᱵᱩ ᱫᱷᱟᱵᱤ ᱨᱮ ᱞᱚᱠᱠᱷᱤ ᱱᱟᱨᱟᱭᱚᱱ ᱢᱩᱫᱤᱞ ᱮ ᱩᱰᱷᱟᱹᱣᱟ᱾ ᱚᱱᱟ ᱮᱞᱟᱠᱟ ᱨᱮᱭᱟᱜ ᱱᱚᱣᱟ ᱢᱩᱫᱤᱞ ᱜᱮ ᱯᱳᱭᱞᱳ ᱦᱤᱱᱫᱩ ᱢᱩᱫᱤᱞ᱾ ᱚᱱᱟ ᱪᱷᱟᱲᱟ ᱥᱚᱝᱡᱩᱠᱛᱚ ᱟᱨᱚᱵ ᱟᱢᱤᱨᱥᱟᱦᱤ ᱨᱮᱱ ᱨᱟᱥᱴᱨᱚᱯᱚᱛᱤ ᱥᱮᱠᱷ ᱢᱚᱦᱟᱢᱮᱫ ᱵᱤᱱ ᱡᱟᱭᱮᱫ ᱟᱞ ᱱᱟᱦᱭᱟᱱ, ᱩᱯᱚᱨᱟᱥᱴᱨᱚᱯᱚᱛᱤ, ᱢᱟᱨᱟᱝ ᱢᱚᱱᱛᱨᱤ ᱢᱮᱱᱫᱚ ᱫᱩᱜ ᱫᱟᱨᱟᱢ ᱢᱚᱱᱛᱨᱤ ᱥᱮᱠᱷ ᱢᱚᱦᱟᱢᱮᱫ ᱵᱤᱱ ᱨᱚᱥᱤᱫ ᱟᱞ ᱢᱟᱠᱛᱩᱢ ᱥᱟᱶ ᱛᱮᱦᱚᱸ ᱫᱩᱯᱲᱩᱵ ᱧᱟᱯᱟᱢᱚᱜ ᱨᱮᱭᱟᱜ ᱠᱟᱛᱷᱟ᱾ ᱚᱱᱟ ᱫᱩᱯᱲᱩᱵ ᱨᱮ ᱵᱟᱨ ᱯᱟᱦᱴᱟ ᱨᱮ ᱡᱩᱫᱟᱹ ᱡᱩᱫᱟᱹ ᱵᱤᱥᱚᱭ ᱛᱮ ᱢᱚᱛ ᱠᱤᱱ ᱮᱯᱮᱢ ᱪᱟᱯᱟᱞᱟ᱾ ᱢᱟᱨᱟᱝ ᱢᱚᱱᱛᱨᱤ ᱫᱚ ᱫᱩᱵᱟᱭ ᱨᱮ ᱣᱟᱨᱞᱰ ᱜᱚᱵᱷᱚᱨᱱᱢᱮᱱᱴ ᱥᱟᱢᱤᱴ ᱨᱮᱭᱟᱜ ᱢᱩᱞ ᱟᱠᱷᱲᱟ ᱨᱮ ᱵᱷᱟᱥᱚᱱ ᱮ ᱮᱢᱟ᱾ ᱞᱟᱹᱭ ᱛᱚᱨᱟ ᱞᱮᱠ ᱠᱟᱱᱟ, ᱵᱷᱟᱨᱚᱛ ᱟᱨ ᱥᱚᱝᱡᱩᱠᱛᱚ ᱟᱨᱚᱵ ᱟᱢᱤᱨᱥᱟᱦᱤ ᱢᱩᱫᱽᱨᱮ 2022-23 ᱠᱟᱹᱣᱰᱤ ᱥᱮᱨᱢᱟ ᱨᱮ 8500 ᱠᱟᱨᱳᱲ ᱢᱟᱨᱠᱤᱱ ᱰᱚᱞᱟᱨ ᱨᱮᱭᱟᱜ ᱵᱟᱹᱱᱤᱡᱽ ᱵᱮᱯᱟᱨ ᱢᱮᱱᱟᱜ ᱟᱠᱟᱫᱟ᱾ ᱨᱳᱡᱽᱜᱟᱨ ᱢᱮᱞᱟ ᱛᱟᱞᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ 1 ᱞᱟᱠᱷ ᱠᱷᱚᱱᱟᱜ ᱰᱷᱮᱨ ᱵᱮᱠᱟᱨ ᱡᱩᱣᱟᱹᱱ ᱠᱚᱣᱟᱜ ᱛᱤᱨᱮ ᱮᱯᱚᱭᱮᱱᱴᱢᱮᱱᱴ ᱞᱮᱴᱟᱨ ᱮ ᱪᱟᱞ ᱟᱠᱟᱫᱟ᱾ ᱫᱤᱥᱚᱢ ᱡᱟᱠᱟᱛ 47 ᱜᱚᱴᱟᱝ ᱡᱟᱭᱜᱟ ᱨᱮ ᱨᱳᱡᱽᱜᱟᱨ ᱢᱮᱞᱟ ᱥᱟᱯᱲᱟᱣ ᱞᱮᱱ ᱛᱟᱦᱮᱸ ᱠᱟᱱᱟ᱾ ᱵᱤᱮᱥᱮᱯᱷ ᱟᱜ ᱩᱫᱽᱡᱳᱜᱽ ᱛᱮ ᱠᱳᱞᱠᱟᱛᱟ ᱨᱮᱭᱟᱜ New Town State Bank Institute of Leadership ᱦᱚᱛᱮᱛᱮ ᱥᱟᱯᱲᱟᱣ ᱨᱳᱡᱽᱜᱟᱨ ᱢᱮᱞᱟ ᱨᱮ ᱨᱮᱞ, ᱠᱚᱭᱞᱟ ᱟᱨ ᱠᱷᱟᱫᱟᱱ ᱫᱚᱯᱛᱚᱨ ᱨᱮᱱ ᱯᱨᱚᱛᱤᱢᱚᱱᱛᱨᱤ ᱨᱟᱣ ᱥᱟᱦᱮᱵᱽ ᱫᱟᱫᱟ ᱨᱟᱣ ᱫᱟᱱᱵᱷᱮ ᱯᱟᱴᱤᱞ 245 ᱡᱚᱱᱟᱜ ᱛᱤᱨᱮ ᱮᱯᱚᱭᱮᱱᱴᱢᱮᱱᱴ ᱞᱮᱴᱟᱨ ᱮ ᱪᱟᱞ ᱟᱠᱟᱫᱟ᱾ ᱩᱱᱤ ᱫᱚᱭ ᱢᱮᱱ ᱟᱠᱟᱫᱟ, ᱱᱚᱝᱠᱟᱱ ᱩᱫᱽᱡᱳᱜᱽ ᱱᱟᱣᱟ ᱡᱩᱣᱟᱹᱱ ᱠᱚ ᱩᱫᱽᱜᱟᱹᱣ ᱵᱟᱲᱦᱟᱣ ᱠᱟᱱ ᱛᱟᱠᱚᱣᱟ, ᱫᱩᱨᱱᱤᱛᱤ ᱦᱚᱸ ᱠᱚᱢᱚᱜ ᱠᱟᱱᱟ᱾ ᱟᱥᱟᱢ ᱨᱮᱱ ᱢᱩᱠᱷᱭᱚᱢᱚᱱᱛᱨᱤ ᱦᱤᱢᱚᱱᱛᱚ ᱵᱤᱥᱣᱟ ᱥᱚᱨᱢᱟ ᱞᱟᱹᱭ ᱠᱟᱫᱟᱭ, ᱱᱮᱥᱚᱱᱟᱞ ᱨᱮᱡᱤᱥᱴᱟᱨ ᱚᱯᱷ ᱥᱤᱴᱤᱡᱮᱱ ᱢᱮᱱᱫᱚ NRC ᱨᱮᱭᱟᱜ ᱪᱩᱲᱟᱹᱣᱱᱟ ᱛᱟᱹᱞᱤᱠᱟ ᱟᱹᱣᱨᱤ ᱩᱪᱷᱟᱹᱱ ᱥᱚᱫᱚᱨᱚᱜᱼᱟ᱾ ᱩᱱᱤ ᱫᱚᱭ ᱢᱮᱱ ᱟᱠᱟᱫᱟ, ᱱᱟᱜᱟᱨᱤᱭᱟᱹ ᱟᱹᱨᱤ 2023 ᱞᱮᱠᱟᱛᱮ ᱵᱷᱟᱨᱚᱛ ᱨᱮᱱ ᱨᱮᱡᱤᱥᱴᱟᱨ ᱡᱮᱱᱟᱨᱮᱞ ᱴᱷᱮᱱ NRC ᱨᱮᱭᱟᱜ ᱪᱩᱲᱟᱹᱣᱱᱟ ᱛᱟᱹᱞᱤᱠᱟ ᱩᱪᱷᱟᱹᱱ ᱨᱮᱭᱟᱜ ᱫᱟᱲᱮ ᱮᱢ ᱦᱩᱭ ᱟᱠᱟᱱᱟ᱾ ᱛᱮᱦᱮᱧ ᱯᱚᱱᱚᱛ ᱵᱤᱫᱷᱟᱱ ᱥᱚᱵᱷᱟ ᱨᱮᱭᱟᱜ ᱢᱤᱫ ᱠᱩᱠᱞᱤ ᱨᱮᱭᱟᱜ ᱛᱮᱞᱟ ᱨᱮ ᱩᱱᱤ ᱫᱚᱭ ᱢᱮᱱ ᱟᱠᱟᱫᱟ, ᱯᱚᱱᱚᱛ ᱥᱚᱨᱠᱟᱨ NRC ᱛᱩᱱᱠᱷᱤ ᱞᱟᱹᱜᱤᱫ ᱡᱟᱦᱟᱱ ᱦᱚᱞᱚᱯᱷᱱᱟᱢᱟ ᱵᱟᱭ ᱫᱟᱭᱮᱨ ᱟᱠᱟᱫᱟ᱾ 27 ᱞᱟᱠᱷ ᱦᱚᱲ ᱟᱫᱷᱟᱨ ᱠᱟᱨᱰ ᱮᱢ ᱛᱷᱩᱜᱤᱛ ᱫᱚᱦᱚ ᱠᱟᱜ ᱵᱤᱥᱚᱭ ᱛᱮ ᱩᱱᱤᱭ ᱢᱮᱱ ᱠᱟᱫᱟ, ᱚᱱᱟ ᱞᱟᱹᱭᱛᱮ ᱠᱮᱱᱫᱨᱚ ᱚᱲᱮ ᱚᱲᱯᱟᱛᱮ ᱵᱟᱲᱟᱭ ᱦᱚᱪᱚ ᱟᱠᱟᱫᱮᱭᱟ᱾ ᱚᱱᱟ ᱯᱚᱱᱚᱛ ᱨᱮ 97,000 ᱵᱷᱩᱣᱟᱹ ᱵᱷᱳᱴᱟᱨ ᱢᱮᱱᱟᱜ ᱠᱚᱣᱟ᱾ ᱢᱩᱠᱷᱭᱚᱢᱚᱱᱛᱨᱤᱭ ᱞᱟᱹᱭ ᱠᱟᱫᱟ, ᱩᱱᱠᱩ ᱢᱩᱫᱽᱨᱮ 89,000 ᱵᱷᱩᱣᱟᱹ ᱵᱷᱳᱴᱟᱨᱟᱜ ᱧᱩᱛᱩᱢ ᱵᱷᱳᱴᱟᱨ ᱛᱟᱹᱞᱤᱠᱟ ᱠᱷᱚᱱᱟᱜ ᱵᱟᱫ ᱜᱤᱰᱤ ᱦᱩᱭ ᱟᱠᱟᱱᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱵᱟᱨ ᱢᱟᱦᱟᱨᱤ ᱥᱟᱸᱜᱷᱟᱨ ᱨᱮ ᱛᱮᱦᱮᱧ ᱜᱩᱡᱽᱨᱟᱴ ᱮ ᱥᱮᱴᱮᱨ ᱟᱠᱟᱱᱟ᱾ ᱩᱰᱟᱹᱱ ᱜᱷᱟᱹᱴᱤ ᱨᱮ ᱩᱱᱤ ᱠᱤᱱ ᱟᱛᱟᱝ ᱫᱟᱨᱟᱢ ᱠᱟᱫᱮᱭᱟ ᱢᱩᱠᱷᱭᱚᱢᱚᱱᱛᱨᱤ ᱵᱷᱩᱯᱮᱱᱫᱨᱚ ᱯᱟᱴᱮᱞ ᱟᱨ ᱟᱪᱟᱨᱡᱚ ᱫᱮᱵᱚᱵᱨᱚᱛᱚ᱾ ᱨᱟᱥᱴᱨᱚᱯᱚᱛᱤ ᱫᱚ ᱢᱳᱨᱚᱵᱤ ᱡᱮᱞᱟ ᱨᱮᱭᱟᱜ ᱴᱮᱝᱠᱟᱨᱟ ᱨᱮ ᱟᱨᱡᱚ ᱥᱚᱢᱟᱡᱽ ᱨᱮᱱ ᱛᱷᱟᱯᱚᱱᱤᱭᱟᱹ ᱢᱚᱦᱚᱨᱥᱤ ᱫᱚᱭᱟᱱᱚᱱᱫᱚ ᱥᱚᱨᱚᱥᱚᱛᱤᱭᱟᱜ ᱡᱟᱱᱟᱢ 200 ᱥᱮᱨᱢᱟ ᱞᱟᱥᱟᱲᱦᱮᱫ ᱛᱮ ᱥᱟᱯᱲᱟᱣ ᱟᱠᱷᱲᱟᱭ ᱥᱮᱞᱮᱫ ᱞᱮᱱᱟ᱾ ᱥᱩᱨᱟᱴ ᱨᱮ ᱥᱚᱨᱫᱟᱨ ᱵᱚᱞᱞᱚᱵᱷ ᱵᱷᱟᱭ ᱱᱮᱥᱚᱱᱟᱞ ᱤᱱᱥᱴᱤᱴᱤᱭᱩᱴ ᱚᱯᱷ ᱴᱮᱠᱱᱳᱞᱚᱡᱤ ᱢᱮᱱᱫᱚ SVNIT 20 ᱟᱱᱟᱜ ᱥᱚᱢᱟᱵᱚᱨᱛᱚᱱ ᱟᱠᱷᱲᱟ ᱨᱮ ᱯᱟᱹᱴᱷᱩᱣᱟᱹ ᱜᱤᱫᱟᱹᱨ ᱠᱚ ᱰᱤᱜᱽᱨᱤ ᱮᱢ ᱪᱟᱞ ᱨᱮᱭᱟᱜ ᱠᱟᱛᱷᱟ ᱨᱟᱥᱴᱨᱚᱯᱚᱛᱤᱭᱟᱜ᱾ ᱵᱤᱦᱟᱨ ᱨᱮᱭᱟᱜ ᱵᱤᱫᱷᱟᱱ ᱥᱚᱵᱷᱟ ᱨᱮ ᱟᱥᱛᱷᱟ ᱵᱷᱳᱴ ᱨᱮ ᱡᱤᱛᱠᱟᱹᱨ ᱟᱠᱟᱱᱟ ᱱᱤᱛᱤᱥ ᱠᱩᱢᱟᱨᱟᱜ ᱟᱹᱭᱩᱨ ᱛᱮᱱᱟᱜ NDA ᱥᱚᱨᱠᱟᱨ᱾ 243 ᱥᱚᱦᱮᱫ ᱟᱱᱟᱜ ᱵᱤᱫᱷᱟᱱ ᱥᱚᱵᱷᱟ ᱨᱮ 129 ᱡᱚᱱᱟ ᱥᱚᱦᱮᱫ ᱟᱡ ᱯᱟᱦᱴᱟ ᱵᱷᱳᱴ ᱠᱚ ᱮᱢ ᱟᱠᱟᱫᱟ᱾ ᱵᱤᱨᱳᱫᱷᱤ RJD, Congress ᱟᱨ ᱠᱚᱭᱮ ᱜᱟᱛᱟᱠ ᱫᱚᱞ ᱠᱚ ᱵᱷᱳᱴ ᱠᱚ ᱵᱚᱭᱠᱚᱴ ᱟᱠᱟᱫᱟ᱾ ᱵᱤᱨᱳᱫᱷᱤ ᱪᱷᱟᱰᱟ ᱵᱤᱫᱷᱟᱱ ᱥᱚᱵᱷᱟ ᱨᱮ ᱱᱤᱛᱤᱥ ᱠᱩᱢᱟᱨ ᱯᱟᱦᱴᱟ ᱜᱮ ᱟᱥᱛᱷᱟ ᱯᱨᱚᱥᱛᱟᱵ ᱦᱟᱛᱟᱣ ᱮᱱᱟ᱾ ᱱᱚᱣᱟ ᱢᱟᱲᱟᱝ ᱚᱫᱽᱫᱷᱚᱠᱠᱷᱚ ᱟᱣᱟᱫᱷ ᱵᱤᱦᱟᱨᱤ ᱪᱳᱣᱫᱷᱩᱨᱤ ᱵᱤᱨᱩᱫᱷ ᱛᱮ BJP ᱟᱨ JDU ᱥᱚᱦᱮᱫ ᱠᱚᱣᱟᱜ ᱟᱹᱜᱩ ᱚᱱᱟᱥᱛᱷᱟ ᱯᱨᱚᱥᱛᱟᱵ ᱵᱤᱫᱷᱟᱱ ᱥᱚᱵᱷᱟ ᱨᱮ ᱦᱟᱛᱟᱣ ᱞᱮᱱᱟ᱾ ᱯᱨᱚᱥᱛᱟᱵ ᱯᱟᱦᱴᱟ ᱵᱷᱳᱴ ᱠᱚ ᱮᱢ ᱞᱮᱫᱟ 125 ᱡᱚᱱᱟ ᱥᱚᱦᱮᱫ᱾ ᱥᱚᱱᱫᱮᱥᱠᱟᱞᱤ ᱨᱮᱭᱟᱜ ᱦᱟᱞ ᱚᱵᱷᱤᱜᱚᱛ ᱞᱟᱹᱭᱛᱮ ᱥᱟᱥᱚᱠ ᱟᱨ ᱵᱤᱨᱳᱫᱷᱤ ᱢᱩᱫᱽᱨᱮ ᱨᱟᱯᱟᱪᱟᱜ ᱫᱚ ᱵᱟᱲᱦᱟᱣ ᱪᱟᱞᱟᱜ ᱠᱟᱱᱟ᱾ ᱫᱳᱥᱤ ᱠᱚ ᱵᱤᱨᱩᱫᱷ ᱛᱮ ᱯᱚᱱᱚᱛ ᱥᱚᱨᱠᱟᱨ ᱞᱟᱹᱜᱤᱢᱟᱱᱟᱜ ᱵᱮᱵᱚᱥᱛᱷᱟᱭ ᱦᱟᱛᱟᱣ ᱠᱟᱫᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱟᱹᱵᱤ ᱟᱠᱟᱫ ᱨᱮᱦᱚᱸ, ᱨᱟᱡᱽᱡᱚᱯᱟᱞ CV ᱟᱱᱚᱱᱫᱚ ᱵᱳᱥ ᱞᱟᱹᱭ ᱠᱟᱫᱟᱭ, ᱥᱚᱱᱫᱮᱥᱠᱷᱟᱞᱤ ᱨᱮ ᱡᱮᱞᱮᱠᱟ ᱛᱤᱨᱞᱟᱹ ᱠᱚ ᱪᱮᱛᱟᱱ ᱱᱟᱦᱟᱪᱟᱨ ᱪᱟᱞᱟᱣ ᱠᱟᱱᱟ, ᱥᱚᱥᱱᱚᱜ ᱥᱟᱶᱛᱟ ᱨᱮ ᱚᱱᱟ ᱫᱚ ᱵᱟᱝ ᱦᱩᱭ ᱫᱟᱲᱮᱭᱟᱜᱼᱟ᱾ ᱥᱚᱱᱫᱮᱥᱠᱷᱟᱞᱤ ᱨᱮ ᱥᱮᱴᱮᱨ ᱠᱟᱛᱮ ᱥᱚᱨᱚᱡᱚᱢᱤᱱ ᱛᱮ ᱧᱮᱞ ᱠᱟᱛᱮ ᱛᱮᱦᱮᱧ ᱠᱷᱚᱵᱚᱨᱤᱭᱟᱹ ᱠᱚᱭ ᱵᱟᱲᱟᱭ ᱦᱚᱪᱚ ᱠᱮᱫ ᱠᱚᱣᱟ, ᱫᱳᱥᱤ ᱠᱚ ᱠᱚᱰᱨᱟ ᱥᱟᱥᱮᱛ ᱮᱢᱟ ᱠᱚ ᱥᱟᱶᱛᱮ ᱛᱤᱨᱞᱟᱹ ᱠᱚᱣᱟᱜ ᱢᱚᱦᱚᱛ ᱡᱟᱛᱮ ᱨᱩᱠᱷᱤᱭᱟᱹ ᱛᱟᱦᱮᱱ ᱢᱟ, ᱚᱱᱟ ᱞᱟᱹᱭᱛᱮᱭ ᱠᱩᱨᱩᱢᱩᱴᱩᱭᱟ᱾ ᱞᱟᱹᱭ ᱛᱚᱨᱟ ᱞᱮᱠ ᱠᱟᱱᱟ, ᱠᱮᱨᱟᱞᱟ ᱥᱟᱸᱜᱷᱟᱨ ᱠᱟᱴᱥᱟᱴ ᱠᱟᱛᱮ ᱯᱚᱱᱚᱛ ᱨᱮ ᱨᱩᱣᱟᱹᱲ ᱛᱟᱭᱚᱢ ᱜᱮ ᱛᱮᱦᱮᱧ ᱥᱮᱛᱟᱜ ᱚᱠᱛᱮ ᱠᱳᱞᱠᱟᱛᱟ ᱩᱰᱟᱹᱱ ᱜᱷᱟᱹᱴᱤ ᱠᱷᱚᱱ ᱜᱮ ᱥᱚᱱᱫᱮᱥᱠᱷᱟᱞᱤ ᱢᱚᱦᱰᱟᱭᱮᱱᱟ᱾ ᱱᱚᱛᱮ ᱦᱩᱜᱽᱞᱤ ᱨᱮᱭᱟᱜ ᱟᱨᱟᱢᱵᱟᱜᱽ ᱨᱮ ᱥᱚᱨᱠᱟᱨᱤ ᱯᱚᱨᱤᱥᱮᱵᱟ ᱮᱢ ᱪᱟᱞ ᱟᱠᱷᱲᱟ ᱨᱮ ᱥᱮᱞᱮᱫ ᱞᱟᱹᱭᱛᱮ ᱪᱟᱞᱟᱜ ᱦᱚᱨ ᱨᱮ ᱰᱩᱢᱩᱨᱡᱚᱞᱟ ᱦᱮᱞᱤᱯᱮᱰ ᱨᱮ ᱢᱩᱠᱷᱭᱚᱢᱚᱱᱛᱨᱤᱭ ᱞᱟᱹᱭ ᱠᱟᱫᱟ, ᱛᱤᱨᱞᱟᱹ ᱠᱚᱢᱤᱥᱚᱱ ᱨᱮᱱ ᱥᱚᱦᱮᱫ ᱠᱚ ᱟᱭᱟᱜ ᱟᱹᱪᱩ ᱛᱮᱜᱮ ᱥᱚᱱᱫᱮᱥᱠᱷᱟᱞᱤ ᱠᱚ ᱥᱮᱴᱮᱨ ᱞᱮᱱ ᱛᱟᱦᱮᱸ ᱠᱟᱱᱟ᱾ ᱱᱚᱛᱮ ᱥᱚᱱᱫᱮᱥᱠᱷᱟᱞᱤ ᱜᱷᱚᱴᱚᱱᱟ ᱞᱟᱹᱭᱛᱮ ᱥᱚᱨᱠᱟᱨ ᱟᱨ ᱵᱤᱨᱳᱫᱷᱤ ᱯᱟᱦᱴᱟ ᱥᱚᱦᱮᱫ ᱠᱚ ᱢᱩᱫᱽᱨᱮ ᱨᱮᱜᱮᱲ ᱡᱷᱮᱜᱮᱲ ᱛᱟᱞᱟ ᱛᱮᱜᱮ ᱵᱤᱫᱷᱟᱱ ᱥᱚᱵᱷᱟ ᱫᱩᱯᱲᱩᱵ ᱦᱩᱭ ᱥᱟᱹᱛ ᱮᱱᱟ᱾ ᱢᱩᱠᱷᱭᱚᱢᱚᱱᱛᱨᱤᱭᱟᱜ ᱞᱟᱹᱱᱟᱹᱭ ᱨᱮᱭᱟᱜ ᱫᱟᱹᱵᱤ ᱟᱛᱮ ᱵᱤᱡᱮᱯᱤ ᱮᱢᱮᱞᱮ ᱠᱚᱣᱟᱜ ᱟᱹᱲᱤᱥ ᱵᱮᱡᱟᱨ ᱮᱫᱽᱨᱮ ᱥᱞᱳᱜᱟᱱ ᱟᱛᱮ ᱜᱮ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤ ᱦᱤᱞᱳᱜ ᱛᱩᱨᱩᱭ ᱡᱚᱱᱟ ᱵᱤᱡᱮᱯᱤ ᱮᱢᱮᱞᱮ ᱪᱟᱞᱟᱜ ᱠᱟᱱ ᱫᱩᱯᱲᱩᱵ ᱚᱠᱛᱮ ᱥᱟᱨᱮᱡ ᱚᱠᱛᱚ ᱦᱟᱹᱵᱤᱡ ᱥᱟᱥᱯᱮᱱᱰ ᱠᱮᱫ ᱠᱚᱣᱟ ᱠᱚ᱾ ᱢᱟᱱᱚᱛᱟᱱ ᱚᱫᱷᱤᱠᱟᱨᱤ ᱪᱷᱟᱰᱟ ᱠᱟᱛᱮ ᱦᱚᱸ ᱥᱟᱥᱯᱮᱱᱰ ᱟᱠᱟᱱᱟ ᱠᱚ ᱚᱜᱽᱱᱤᱢᱤᱛᱨᱟ ᱯᱟᱞ, ᱢᱤᱦᱤᱨ ᱜᱳᱥᱟᱢᱤ, ᱛᱟᱯᱚᱥ ᱢᱚᱱᱰᱚᱞ, ᱵᱚᱝᱠᱤᱢ ᱜᱷᱳᱥ ᱟᱨ ᱥᱚᱝᱠᱚᱨ ᱜᱷᱳᱥ᱾ ᱚᱱᱟ ᱨᱮᱭᱟᱜ ᱯᱨᱚᱛᱤᱵᱟᱫ ᱞᱮᱠᱟᱛᱮ ᱵᱤᱨᱳᱫᱷᱤ ᱥᱚᱦᱮᱫ ᱠᱚ ᱫᱩᱯᱲᱩᱵ ᱠᱚ ᱣᱟᱠᱟᱣᱩᱴ ᱠᱮᱫᱟ᱾ ᱛᱨᱤᱱᱚᱢᱩᱞ ᱠᱚᱝᱜᱨᱮᱥ ᱫᱟᱨᱟᱭ ᱠᱟᱱ ᱨᱟᱡᱽᱡᱚᱥᱚᱵᱷᱟ ᱵᱟᱪᱷᱱᱟᱣ ᱨᱮ ᱯᱨᱟᱨᱛᱷᱤ ᱠᱚᱣᱟᱜ ᱧᱩᱛᱩᱢ ᱮ ᱩᱪᱷᱟᱹᱱ ᱥᱚᱫᱚᱨ ᱟᱠᱟᱫᱟ᱾ ᱢᱚᱬᱮ ᱜᱚᱴᱟᱝ ᱟᱥᱚᱱ ᱢᱩᱫᱽᱨᱮ ᱯᱩᱱ ᱡᱚᱱᱟ ᱯᱨᱟᱨᱛᱷᱤ ᱠᱚᱫᱚ ᱠᱷᱚᱵᱚᱨᱤᱭᱟᱹ ᱥᱟᱜᱚᱨᱤᱠᱟ ᱜᱷᱳᱥ ᱟᱨ ᱱᱟᱫᱤᱢᱩᱞ ᱦᱚᱠ, ᱢᱟᱨᱮᱱ ᱥᱟᱝᱥᱚᱫ ᱥᱩᱥᱢᱤᱛᱟ ᱫᱮᱵ ᱥᱟᱶᱛᱮ ᱢᱚᱛᱩᱣᱟ ᱢᱚᱦᱟᱥᱚᱝᱜᱷᱚ ᱨᱮᱱ ᱥᱚᱝᱜᱷᱟᱫᱷᱤᱯᱚᱛᱤ ᱢᱚᱢᱚᱛᱟ ᱵᱟᱞᱟ ᱴᱷᱟᱠᱩᱨ᱾ ᱩᱱᱠᱩ ᱢᱩᱫᱽᱨᱮ ᱱᱟᱫᱤᱢᱩᱞ ᱪᱷᱟᱰᱟ ᱠᱟᱛᱮ ᱥᱟᱱᱟᱢ ᱠᱚᱜᱮ ᱱᱟᱣᱟᱱ ᱠᱟᱱᱟ ᱠᱚ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱨᱮᱡᱤᱱᱟ ᱦᱟᱸᱥᱫᱟ ᱟᱨ ᱯᱟᱣᱞᱩᱥ ᱦᱟᱸᱥᱫᱟ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱮᱡᱤᱱᱟ ᱦᱟᱸᱥᱫᱟ ᱟᱨ ᱯᱟᱣᱞᱩᱥ ᱦᱟᱸᱥᱫᱟ᱾ ᱪᱟᱥᱵᱟᱥ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱪᱟᱥᱵᱟᱥ ᱨᱮ ᱩᱛᱱᱟᱹᱣ ᱟᱨ ᱦᱚᱲ ᱦᱚᱯᱚᱱ ᱠᱚ, ᱱᱚᱣᱟ ᱥᱟᱛᱟᱢ ᱵᱟᱵᱚᱛ ᱛᱷᱩᱛᱤ᱾ ᱛᱷᱩᱛᱤᱭᱮᱫᱟᱭ ᱰᱚᱠᱴᱚᱨ ᱵᱤᱱᱚᱭ ᱠᱩᱢᱟᱨ ᱥᱚᱨᱮᱱ᱾ ᱢᱟᱱᱣᱟ ᱡᱤᱣᱤ ᱨᱮ ᱪᱟᱥᱵᱟᱥ ᱫᱚ ᱢᱤᱫ ᱡᱷᱚᱛᱚ ᱠᱷᱚᱱ ᱡᱟᱹᱨᱩᱲᱟᱱ ᱠᱟᱹᱢᱤ, ᱡᱟᱦᱟᱸ ᱛᱟᱞᱟᱛᱮ ᱢᱟᱹᱱᱢᱤ ᱟᱠᱚᱣᱟᱜ ᱨᱮᱸᱜᱮᱡ ᱞᱟᱡ ᱵᱷᱟᱛᱟᱣ ᱨᱮᱱᱟᱜ ᱠᱚ ᱨᱤᱠᱟᱹ ᱟᱹᱜᱩ ᱟᱠᱟᱫᱟ᱾ ᱟᱨ ᱦᱟᱱᱮ ᱥᱮᱫᱟᱭ ᱠᱷᱚᱱ ᱜᱮ ᱢᱟᱱᱣᱟ ᱥᱚᱥᱱᱚᱜ ᱞᱟᱦᱟᱱᱛᱤ ᱥᱟᱶ ᱥᱟᱶ ᱛᱮᱜᱮ ᱪᱟᱥᱵᱟᱥ ᱨᱮᱱᱟᱜ ᱞᱟᱦᱟᱱᱛᱤ ᱦᱚᱸ ᱛᱚᱨᱟᱣ ᱦᱮᱡ ᱟᱠᱟᱱᱟ᱾ ᱪᱮᱫᱟᱜ ᱥᱮ ᱢᱟᱹᱱᱢᱤ ᱦᱚᱲᱢᱚ ᱡᱤᱣᱤ ᱵᱟᱧᱪᱟᱣ ᱫᱚᱦᱚᱭ ᱨᱮ ᱧᱩ ᱡᱚᱢ ᱨᱮᱱᱟᱜ ᱫᱩᱨᱤᱵᱽ ᱫᱚ ᱪᱟᱥᱵᱟᱥ ᱠᱷᱚᱱ ᱜᱮ ᱦᱤᱡᱩᱜᱼᱟ, ᱱᱚᱣᱟ ᱫᱚ ᱡᱷᱚᱛᱚ ᱦᱚᱲ ᱜᱮᱵᱚᱱ ᱵᱟᱲᱟᱭᱟ᱾ ᱥᱮᱫᱟᱭ ᱫᱚ ᱦᱚᱲ ᱞᱮᱠᱷᱟ ᱨᱮ ᱠᱚᱢ ᱜᱮᱵᱚᱱ ᱛᱟᱦᱮᱸ ᱠᱟᱱᱟ᱾ ᱪᱟᱥ ᱦᱟᱥᱟ ᱠᱚᱦᱚᱸ ᱡᱟᱹᱥᱛᱤ ᱜᱮ ᱦᱟᱹᱴᱤᱧ ᱨᱮ ᱛᱟᱦᱮᱸ ᱠᱟᱱᱟ᱾ ᱢᱮᱱᱠᱷᱟᱱ ᱥᱟᱞ ᱠᱷᱚᱱ ᱡᱩᱜᱽ ᱥᱮ ᱯᱤᱲᱦᱤ ᱯᱟᱨᱚᱢ ᱯᱟᱨᱚᱢ ᱛᱮ ᱢᱟᱹᱱᱢᱤ ᱞᱮᱠᱷᱟ ᱨᱮᱵᱚᱱ ᱡᱟᱹᱥᱛᱤ ᱤᱫᱤᱜ ᱠᱟᱱ ᱠᱷᱟᱹᱛᱤᱨ ᱟᱵᱟᱫ ᱠᱚᱦᱚᱸ ᱡᱟᱹᱥᱛᱤ ᱟᱨᱡᱟᱣ ᱨᱮᱱᱟᱜ ᱛᱟᱹᱜᱤᱫ ᱦᱮᱡ ᱮᱱᱟ᱾ ᱚᱱᱟ ᱥᱟᱶᱛᱮ ᱚᱠᱟ ᱚᱠᱟ ᱥᱮᱨᱢᱟ ᱫᱚ ᱟᱠᱟᱞ ᱚᱱᱚᱴᱚᱱ ᱠᱚᱦᱚᱸ ᱥᱮᱞᱮᱫ ᱢᱮᱥᱟ ᱠᱷᱟᱹᱛᱤᱨ ᱞᱟᱹᱠᱛᱤ ᱯᱟᱲᱟᱣ ᱞᱮᱱᱟ ᱡᱚᱢ ᱟᱵᱟᱫ ᱠᱚᱨᱮᱱᱟᱜ ᱥᱟᱧᱪᱟᱣ ᱥᱟᱢᱴᱟᱣ ᱫᱚᱦᱚ ᱨᱮᱱᱟᱜ ᱩᱭᱦᱟᱹᱨ ᱵᱷᱟᱵᱽᱱᱟ᱾ ᱟᱨ ᱱᱚᱣᱟ ᱠᱚᱨᱮᱱᱟᱜ ᱚᱨᱥᱚᱝ ᱜᱮᱭ ᱚᱨ ᱟᱹᱜᱩ ᱟᱠᱟᱫᱟᱭ ᱥᱟᱬᱮᱥᱤᱭᱟᱹ ᱠᱚᱣᱟᱜ ᱛᱟᱲᱟᱢ ᱰᱟᱦᱟᱨ ᱨᱮ ᱪᱟᱥᱵᱟᱥ ᱨᱮ ᱱᱟᱱᱟ ᱦᱩᱱᱟᱹᱨ ᱩᱛᱱᱟᱹᱣ ᱯᱟᱱᱛᱷᱟ ᱠᱚ, ᱡᱟᱦᱟᱸ ᱛᱟᱞᱟᱛᱮ ᱱᱤᱛ ᱟᱵᱟᱫ ᱠᱚ ᱟᱨᱡᱟᱣ ᱨᱮ ᱥᱮᱴᱮᱨ ᱟᱠᱟᱱᱟ ᱡᱚᱢ ᱧᱩ ᱛᱮ ᱟᱸᱵᱷᱟ ᱯᱩᱨᱩᱱ ᱢᱤᱫ ᱱᱟᱣᱟ ᱥᱟᱢᱟᱱᱚᱢ ᱡᱩᱜᱽ ᱨᱮ᱾ ᱛᱚᱵᱮ ᱱᱚᱣᱟ ᱪᱟᱥ ᱟᱵᱟᱫ ᱨᱮ ᱩᱛᱱᱟᱹᱣ ᱪᱤᱛᱟᱹᱨ ᱫᱚ ᱢᱤᱫ ᱵᱟᱨ ᱫᱤᱱ ᱛᱮᱫᱚ ᱵᱟᱝ ᱦᱮᱡ ᱟᱠᱟᱱᱟ᱾ ᱠᱮᱨᱢᱮ ᱠᱮᱨᱢᱮ ᱛᱮ ᱱᱚᱣᱟ ᱩᱛᱱᱟᱹᱣ ᱫᱚ ᱦᱮᱡ ᱟᱠᱟᱱᱟ᱾ ᱫᱤᱥᱚᱢ ᱯᱷᱩᱨᱜᱟᱹᱞ ᱛᱟᱭᱚᱢ ᱠᱷᱚᱱ ᱚᱠᱟ ᱞᱮᱠᱟᱱ ᱠᱟᱹᱢᱤᱦᱚᱨᱟ ᱛᱟᱞᱟᱛᱮ ᱪᱟᱥᱵᱟᱥ ᱨᱮ ᱩᱛᱱᱟᱹᱣ ᱛᱚᱨᱟᱣ ᱞᱮᱱᱟ, ᱠᱷᱟᱴᱚ ᱢᱟᱪᱷᱟᱛᱮ ᱚᱱᱟ ᱜᱮ ᱱᱚᱰᱮᱧ ᱞᱟᱹᱭ ᱥᱚᱫᱚᱨ ᱮᱫᱟ᱾ ᱫᱤᱥᱚᱢ ᱯᱷᱩᱨᱜᱟᱹᱞ ᱛᱟᱭᱚᱢ ᱠᱷᱚᱱ 5 ᱥᱮᱨᱢᱟᱠᱤᱭᱟᱹ ᱯᱞᱟᱱ ᱠᱟᱛᱮ ᱟᱭᱢᱟ ᱞᱮᱠᱟᱱ ᱠᱟᱹᱢᱤᱦᱚᱨᱟ ᱞᱟᱹᱜᱩ ᱛᱟᱞᱟᱛᱮ ᱪᱟᱥᱵᱟᱥ ᱩᱛᱱᱟᱹᱣ ᱠᱷᱟᱹᱛᱤᱨ ᱯᱟᱹᱣᱲᱤ ᱜᱤᱰᱤ ᱞᱮᱱᱟ᱾ ᱞᱟᱦᱟ ᱨᱮᱜᱮᱧ ᱞᱟᱹᱭ ᱠᱮᱫ, ᱟᱹᱰᱤ ᱯᱟᱹᱦᱤᱞ ᱫᱚ ᱠᱚᱢ ᱦᱚᱲ ᱟᱨ ᱡᱟᱹᱥᱛᱤ ᱦᱟᱥᱟ ᱠᱷᱟᱹᱛᱤᱨ ᱥᱮᱨᱢᱟ ᱨᱮᱱᱟᱜ ᱫᱟᱜ ᱡᱟᱹᱲᱤ ᱵᱷᱚᱨᱥᱟ ᱜᱮ ᱵᱚᱪᱷᱚᱨ ᱨᱮ ᱢᱤᱫ ᱫᱷᱟᱣ ᱜᱮ ᱢᱟᱨᱮᱱ ᱟᱵᱟᱫ ᱠᱚ ᱥᱮ ᱚᱱᱟ ᱠᱚᱨᱮᱱᱟᱜ ᱡᱟᱹᱛ ᱠᱚᱜᱮ ᱦᱟᱯᱲᱟᱢ ᱠᱚ ᱪᱟᱥ ᱟᱹᱜᱩ ᱟᱠᱟᱫᱟ᱾ ᱦᱚᱲ ᱵᱟᱹᱲ ᱥᱟᱶᱛᱮ ᱟᱨ ᱦᱟᱹᱴᱤᱧ ᱪᱟᱥ ᱦᱟᱥᱟ ᱠᱚᱢ ᱪᱟᱞᱟᱜ ᱠᱟᱱ ᱠᱷᱟᱹᱛᱤᱨ ᱡᱚᱢ ᱧᱩ ᱠᱚᱨᱮᱱᱟᱜ ᱚᱵᱷᱟᱵᱽ ᱥᱮ ᱜᱷᱟᱴᱛᱤ ᱛᱤᱸᱜᱩᱱ ᱠᱟᱱ ᱛᱟᱦᱮᱸᱫ᱾ ᱚᱱᱟ ᱛᱮᱜᱮ ᱫᱤᱥᱚᱢ ᱯᱷᱩᱨᱜᱟᱹᱞ ᱛᱟᱭᱱᱚᱢ 5 ᱥᱮᱨᱢᱟᱠᱤᱭᱟᱹ ᱯᱟᱱᱛᱷᱟ ᱨᱮ ᱫᱚᱦᱚ ᱦᱩᱭᱮᱱᱟ ᱱᱟᱹᱭ ᱜᱟᱰᱟ ᱠᱚ ᱛᱚᱞ ᱛᱟᱞᱟᱛᱮ ᱥᱮᱨᱢᱟ ᱨᱮᱱᱟᱜ ᱫᱟᱜ ᱥᱟᱧᱪᱟᱣ ᱫᱚᱦᱚ ᱨᱮᱱᱟᱜ ᱠᱟᱹᱢᱤ ᱦᱚᱨᱟ᱾ ᱟᱨ ᱥᱟᱧᱪᱟᱣ ᱫᱚᱦᱚ ᱫᱟᱜ ᱠᱮᱱᱮᱞ ᱱᱮᱴᱣᱟᱨᱠ ᱛᱟᱞᱟᱛᱮ ᱟᱵᱟᱫ ᱟᱨᱡᱟᱣ ᱠᱟᱹᱢᱤ ᱨᱮ ᱞᱟᱜᱟᱣ, ᱡᱟᱛᱮ ᱢᱤᱫ ᱢᱤᱫ ᱠᱷᱮᱛ ᱨᱮ ᱢᱤᱫ ᱟᱵᱟᱫ ᱵᱟᱫ ᱠᱟᱛᱮ ᱥᱮᱨᱢᱟ ᱨᱮ ᱯᱮᱭᱟ ᱯᱩᱱᱭᱟᱹ ᱫᱷᱟᱹᱵᱤᱡ ᱟᱵᱟᱫ ᱟᱨᱡᱟᱣ ᱜᱟᱱᱚᱜ ᱢᱟ᱾ ᱱᱚᱝᱠᱟ ᱠᱟᱛᱮ ᱟᱭᱢᱟ ᱱᱟᱹᱭ ᱜᱟᱰᱟ ᱠᱚ ᱛᱚᱞ ᱠᱟᱛᱮ ᱵᱮᱨᱮᱡᱽ ᱵᱮᱱᱟᱣ ᱮᱱᱟ᱾ ᱚᱱᱟ ᱛᱟᱭᱚᱢ ᱫᱚ ᱢᱟᱨᱮᱱᱟᱜ ᱠᱚᱢ ᱟᱨᱡᱟᱣ ᱫᱟᱲᱮᱭᱟᱱ ᱟᱵᱟᱫ ᱤᱛᱟᱹ ᱠᱚ ᱥᱟᱦᱟ ᱠᱟᱛᱮ ᱱᱟᱣᱟ ᱱᱟᱣᱟ ᱟᱵᱟᱫ ᱤᱛᱟᱹ ᱠᱚ ᱠᱷᱚᱸᱫᱽᱨᱚᱸᱫᱽ ᱩᱰᱩᱠ ᱨᱮ ᱡᱳᱨ ᱮᱢ ᱦᱩᱭ ᱮᱱᱟ᱾ ᱮᱢᱚᱱᱠᱤ ᱵᱟᱦᱨᱮ ᱫᱤᱥᱚᱢ ᱠᱷᱚᱱ ᱟᱵᱟᱫ ᱤᱛᱟᱹ ᱟᱢᱫᱟᱱᱤ ᱥᱮ ᱛᱩᱢᱟᱹᱞ ᱟᱹᱜᱩ ᱨᱮᱱᱟᱜ ᱯᱟᱱᱛᱷᱟ ᱠᱚ ᱥᱟᱵ ᱦᱩᱭ ᱮᱱᱟ᱾ ᱟᱵᱟᱫ ᱠᱚᱨᱮᱱᱟᱜ ᱱᱟᱣᱟ ᱡᱟᱹᱛ ᱠᱚᱫᱚ ᱮᱠᱮᱱ ᱡᱟᱹᱥᱛᱤ ᱯᱷᱚᱞᱚᱱ ᱮᱢ ᱫᱟᱲᱮ ᱥᱩᱢᱩᱝ ᱫᱚ ᱵᱟᱝ, ᱱᱚᱣᱟ ᱠᱚᱫᱚ ᱟᱹᱰᱤ ᱠᱚᱢ ᱫᱤᱱ ᱨᱮᱱᱟᱜ ᱟᱨ ᱠᱚᱢ ᱟᱹᱥᱩᱞᱟᱱ ᱫᱟᱨᱮᱜᱼᱟ᱾ ᱱᱚᱣᱟ ᱟᱵᱟᱫ ᱤᱛᱟᱹ ᱠᱚ ᱠᱷᱟᱹᱛᱤᱨ ᱩᱱ ᱫᱚ ᱞᱟᱹᱠᱛᱤ ᱯᱟᱲᱟᱣᱮᱱᱟ ᱨᱟᱥᱟᱭᱱᱤᱠ ᱥᱟᱨ ᱡᱟᱹᱥᱛᱤ ᱠᱟᱭᱛᱮ ᱵᱮᱣᱦᱟᱨ, ᱥᱟᱶᱛᱮ ᱵᱮᱥ ᱵᱷᱟᱹᱜᱤ ᱞᱮᱠᱟ ᱯᱟᱣᱟᱣ ᱫᱟᱜ᱾ ᱚᱱᱟ ᱵᱮᱜᱚᱨ ᱛᱤᱡᱩ ᱜᱚᱡ ᱨᱟᱱ, ᱥᱩᱱᱩᱢ, ᱵᱮᱼᱟᱵᱟᱫ ᱫᱟᱨᱮ ᱢᱮᱱᱫᱚ ᱟᱜᱟᱪᱷᱟ ᱜᱚᱡ ᱨᱟᱱ ᱮᱢᱟᱱ ᱠᱚᱨᱮᱱᱟᱜ ᱵᱮᱣᱦᱟᱨ ᱦᱚᱸ ᱡᱟᱹᱥᱛᱤᱭᱮᱱᱟ᱾ ᱚᱱᱠᱟᱜᱮ ᱠᱷᱮᱛ ᱦᱟᱥᱟ ᱪᱟᱥ ᱞᱟᱹᱜᱤᱫ, ᱮᱨ ᱨᱚᱦᱚᱭ ᱞᱟᱹᱜᱤᱫ ᱥᱮ ᱟᱵᱟᱫ ᱤᱨ ᱥᱟᱢᱴᱟᱣ ᱞᱟᱹᱜᱤᱫ ᱟᱭᱢᱟ ᱞᱮᱠᱟᱱ ᱢᱮᱥᱤᱱ ᱡᱚᱱᱛᱨᱚᱯᱟᱛᱤ ᱛᱮᱭᱟᱨ ᱟᱨ ᱵᱮᱣᱦᱟᱨ ᱪᱮᱛᱟᱱ ᱡᱳᱨ ᱮᱢ ᱦᱩᱭᱮᱱᱟ᱾ ᱟᱨ ᱱᱚᱝᱠᱟ ᱠᱟᱛᱮ ᱜᱮ 1966-67 ᱥᱟᱞ ᱥᱮᱱ ᱠᱷᱚᱱ ᱜᱨᱤᱱ ᱨᱮᱵᱷᱩᱞᱩᱥᱚᱱ ᱥᱮ ᱥᱚᱵᱩᱡ ᱵᱤᱯᱞᱚᱵ ᱫᱚ ᱱᱚᱣᱟ ᱫᱤᱥᱚᱢ ᱨᱮ ᱦᱮᱡ ᱞᱮᱱᱟ᱾ ᱚᱱᱟ ᱛᱟᱭᱚᱢ ᱢᱤᱫ ᱢᱤᱫ ᱛᱮ ᱵᱞᱩ ᱨᱮᱵᱷᱩᱞᱩᱥᱚᱱ ᱦᱟᱹᱠᱩ ᱪᱟᱥ ᱨᱮ, ᱦᱳᱣᱟᱭᱤᱴ ᱨᱮᱵᱷᱩᱞᱩᱥᱚᱱ ᱛᱚᱣᱟ ᱟᱨᱡᱟᱣ ᱠᱷᱟᱹᱛᱤᱨ, ᱤᱭᱮᱞᱳ ᱨᱮᱵᱷᱩᱞᱩᱥᱚᱱ ᱡᱟᱝ ᱥᱩᱱᱩᱢ ᱯᱷᱚᱞᱚᱱ ᱠᱷᱟᱹᱛᱤᱨ, ᱥᱤᱞᱵᱷᱟᱨ ᱨᱮᱵᱷᱩᱞᱩᱥᱚᱱ ᱵᱤᱞᱤ ᱥᱮ ᱯᱳᱞᱴᱨᱤ ᱯᱷᱚᱞᱚᱱ ᱠᱷᱟᱹᱛᱤᱨ, ᱮᱢᱟᱱ ᱮᱢᱟᱱ ᱟᱭᱢᱟ ᱨᱮᱵᱷᱩᱞᱩᱥᱚᱱ ᱦᱮᱡ ᱛᱟᱞᱟᱛᱮ ᱱᱤᱛ ᱟᱵᱚ ᱫᱤᱥᱚᱢ ᱫᱚ ᱧᱩ ᱡᱚᱢ ᱛᱮᱫᱚ ᱮᱠᱟᱞ ᱚᱵᱷᱟᱵ ᱫᱚ ᱵᱟᱹᱱᱩᱜᱼᱟ᱾ ᱱᱤᱛ ᱫᱚ ᱫᱟᱹᱞ, ᱟᱲᱟᱜ ᱥᱟᱠᱟᱢ, ᱥᱚᱵᱽᱡᱤ, ᱡᱚ ᱵᱤᱞᱤ, ᱠᱟᱥᱠᱚᱢ, ᱛᱩᱞᱟᱹᱢ ᱥᱮ ᱪᱟ ᱠᱚᱯᱷᱤ ᱮᱢᱟᱱ ᱡᱚᱛᱚ ᱞᱮᱠᱟᱱ ᱟᱵᱟᱫ ᱟᱨᱡᱟᱣ ᱛᱮ ᱱᱚᱣᱟ ᱵᱷᱟᱨᱚᱛ ᱫᱤᱥᱚᱢᱟᱜ ᱢᱟᱨᱟᱝ ᱮᱱᱮᱢ ᱜᱮ ᱫᱷᱟᱹᱨᱛᱤ ᱡᱟᱠᱟᱛ ᱨᱮ ᱛᱮᱭᱟᱨ ᱟᱠᱟᱱᱟ᱾ ᱥᱮᱨᱢᱟ ᱵᱷᱳᱨ ᱡᱚᱛᱚ ᱞᱮᱠᱟᱱ ᱩᱛᱩ, ᱟᱱᱟᱡᱽᱯᱟᱹᱛᱤ, ᱡᱚ ᱵᱤᱞᱤ ᱠᱚ ᱡᱮᱞᱮᱠᱟ ᱧᱟᱢᱚᱜ ᱠᱟᱱᱟ, ᱚᱱᱠᱟᱜᱮ ᱡᱤᱞ ᱦᱟᱹᱠᱩ ᱥᱮ ᱵᱮᱞᱮ ᱛᱚᱣᱟ ᱠᱚᱦᱚᱸ ᱞᱟᱹᱠᱛᱤ ᱨᱮᱫᱚ ᱧᱟᱯᱟᱢ ᱠᱟᱱ ᱜᱮᱭᱟ᱾ ᱚᱱᱟ ᱠᱷᱟᱹᱛᱤᱨ ᱛᱮ ᱦᱚᱲ ᱠᱚᱣᱟᱜ ᱧᱩ ᱡᱚᱢ ᱨᱮᱦᱚᱸ ᱟᱹᱨᱩ ᱯᱷᱮᱨᱟᱣ ᱟᱠᱟᱱᱟ᱾ ᱡᱚᱢ ᱠᱚᱨᱮ ᱦᱚᱸ ᱨᱩᱪᱤ ᱥᱟᱫ ᱵᱚᱫᱚᱞ ᱟᱠᱟᱱ ᱛᱟᱠᱚᱣᱟ᱾ ᱟᱨ ᱱᱚᱣᱟ ᱪᱤᱛᱟᱹᱨ ᱠᱚᱫᱚ ᱪᱟᱥᱵᱟᱥ ᱨᱮ ᱚᱥᱟᱢᱵᱷᱮᱲ ᱩᱛᱱᱟᱹᱣ ᱨᱮᱱᱟᱜ ᱚᱨᱥᱚᱝ ᱜᱮ᱾ ᱱᱟᱦᱟᱜ ᱫᱚ ᱡᱚᱢ ᱧᱩ ᱛᱮ ᱚᱵᱷᱟᱵᱽ ᱫᱚ ᱵᱟᱹᱱᱩᱜᱼᱟ᱾ ᱡᱚᱢ ᱠᱚᱨᱮᱱᱟᱜ ᱵᱩᱜᱤ ᱵᱟᱹᱲᱤᱡ ᱜᱩᱱ ᱠᱚ ᱧᱮᱞ ᱠᱟᱛᱮ ᱡᱚᱢ ᱨᱮᱱᱟᱜ ᱠᱚ ᱨᱤᱠᱟᱹᱭᱮᱫᱟ, ᱪᱟᱦᱮ ᱟᱫᱚ ᱫᱟᱢ ᱫᱚ ᱡᱟᱦᱟᱸ ᱜᱮ ᱦᱩᱭ ᱦᱚᱪᱚᱣᱟᱱ᱾ ᱱᱤᱛ ᱫᱚ ᱪᱟᱥᱵᱟᱥ ᱨᱮ ᱟᱵᱟᱫ ᱠᱚᱨᱮᱱᱟᱜ ᱡᱟᱹᱛ ᱠᱚᱨᱮᱱᱟᱜ ᱡᱮᱞᱮᱠᱟ ᱰᱟᱭᱵᱷᱟᱨᱥᱤᱴᱤ ᱥᱮ ᱵᱳᱭᱪᱤᱛᱨᱚ ᱦᱮᱡ ᱟᱠᱟᱱᱟ, ᱚᱱᱠᱟᱜᱮ ᱴᱮᱠᱱᱳᱞᱚᱡᱤᱠᱟᱞ ᱩᱛᱱᱟᱹᱣ ᱢᱮᱱᱫᱚ ᱪᱟᱥᱵᱟᱥ ᱨᱮ ᱡᱚᱱᱛᱨᱚᱯᱟᱹᱛᱤ ᱵᱮᱣᱦᱟᱨ, ᱨᱟᱱ ᱥᱩᱱᱩᱢ ᱠᱚ ᱮᱢᱚᱜ ᱨᱮ ᱥᱮ ᱫᱟᱜ ᱯᱟᱣᱟᱣ ᱠᱚᱨᱮ ᱚᱱᱠᱟᱜᱮ ᱞᱟᱦᱟ ᱪᱟᱞᱟᱣ ᱟᱠᱟᱱᱟ᱾ ᱟᱨ ᱱᱚᱣᱟ ᱠᱚᱨᱮᱱᱟᱜ ᱞᱟᱦᱟᱱᱛᱤ ᱠᱷᱟᱹᱛᱤᱨ ᱜᱮ ᱦᱚᱲ ᱡᱚᱲ ᱚᱵᱷᱟᱵᱽ ᱨᱮ ᱱᱤᱛ ᱢᱮᱥᱤᱱ ᱛᱮᱜᱮ ᱦᱩᱲᱩ ᱜᱩᱦᱩᱢ ᱠᱚ ᱮᱨ ᱨᱚᱦᱚᱭᱚᱜ ᱠᱟᱱᱟ, ᱟᱵᱟᱫ ᱤᱨ ᱜᱮᱫ ᱠᱟᱛᱮ ᱫᱟᱞ ᱡᱷᱟᱲᱜᱟᱜ ᱠᱟᱱᱟ, ᱚᱱᱠᱟᱜᱮ ᱟᱹᱞᱩ ᱠᱚᱦᱚᱸ ᱨᱚᱦᱚᱭᱚᱜ ᱠᱟᱱᱟ ᱟᱨ ᱞᱟᱜ ᱦᱚᱸ ᱞᱟᱜ ᱠᱟᱱᱟ᱾ ᱪᱟᱥᱵᱟᱥ ᱨᱮ ᱫᱟᱜ ᱠᱚᱢ ᱵᱮᱣᱦᱟᱨᱚᱜ ᱢᱟ ᱥᱮ ᱠᱚᱢ ᱞᱚᱥᱠᱟᱱᱚᱜ ᱢᱟ, ᱚᱱᱟ ᱞᱟᱹᱜᱤᱫ ᱛᱤᱨᱯᱤ ᱫᱟᱜ, ᱡᱟᱦᱟᱸ ᱫᱚ ᱥᱯᱨᱤᱝᱞᱟᱨ, ᱟᱨ ᱴᱷᱚᱯ ᱫᱟᱜ, ᱡᱟᱦᱟᱸ ᱫᱚ ᱰᱨᱤᱯ ᱤᱨᱤᱜᱮᱥᱚᱱ ᱛᱟᱞᱟᱛᱮ ᱟᱵᱟᱫ ᱠᱚᱨᱮ ᱮᱢᱚᱜ ᱨᱮᱱᱟᱜ ᱡᱚᱱᱛᱨᱚᱯᱟᱹᱛᱤ ᱢᱮᱥᱤᱱ ᱠᱚ ᱟᱹᱰᱤ ᱥᱚᱦᱚᱡ ᱛᱮᱜᱮ ᱧᱟᱢᱚᱜ ᱠᱟᱱᱟ᱾ ᱟᱨ ᱱᱚᱣᱟ ᱠᱚ ᱵᱮᱣᱦᱟᱨ ᱵᱟᱵᱚᱫ ᱛᱮ ᱥᱚᱨᱠᱟᱨ ᱟᱹᱰᱤ ᱞᱮᱠᱟᱱ ᱜᱚᱲᱚ ᱥᱮ ᱥᱟᱵᱥᱤᱰᱤ ᱠᱚᱭ ᱮᱢᱚᱜ ᱠᱟᱱᱟ᱾ ᱫᱟᱜ ᱟᱨ ᱦᱟᱥᱟ ᱠᱚ ᱥᱚᱴᱷᱤᱠ ᱵᱷᱟᱵᱽᱛᱮ ᱵᱮᱣᱦᱟᱨᱚᱜ ᱢᱟ ᱟᱨ ᱟᱞᱚ ᱠᱷᱚᱭᱚᱜ ᱢᱟ ᱮᱢᱟᱱ ᱠᱷᱟᱹᱛᱤᱨ ᱣᱟᱴᱟᱨᱥᱮᱰ ᱢᱮᱱᱮᱡᱽᱢᱮᱱᱴ ᱯᱨᱚᱠᱚᱞᱯᱚ ᱞᱟᱹᱜᱩ ᱦᱚᱪᱚ ᱨᱮᱱᱟᱜ ᱟᱨ ᱪᱟᱹᱥᱤ ᱠᱚ ᱩᱯᱚᱠᱟᱨᱚᱜᱼᱟ, ᱥᱚᱭᱮᱞ ᱦᱮᱞᱛᱷ ᱠᱟᱨᱰ ᱮᱢᱟᱱ ᱟᱭᱢᱟ ᱞᱮᱠᱟᱱ ᱯᱟᱱᱛᱷᱟ ᱥᱚᱨᱠᱟᱨ ᱯᱟᱦᱴᱟ ᱠᱷᱚᱱ ᱪᱟᱥᱵᱟᱥ ᱩᱛᱱᱟᱹᱣ ᱠᱷᱟᱹᱛᱤᱨ ᱮ ᱦᱟᱛᱟᱣ ᱟᱠᱟᱫᱟᱭ᱾ ᱱᱤᱛ ᱤᱱᱴᱟᱨᱱᱮᱴ ᱡᱩᱜᱽ ᱨᱮ GIS ᱛᱟᱞᱟᱛᱮ ᱠᱷᱮᱛ ᱦᱟᱥᱟ ᱠᱚᱨᱮᱱᱟᱜ ᱟᱵᱟᱫ ᱟᱨᱡᱟᱣ ᱫᱟᱲᱮ ᱨᱮᱱᱟᱜ ᱪᱤᱛᱟᱹᱨ ᱥᱮ ᱢᱮᱯ ᱠᱟᱹᱢᱤ ᱨᱮ ᱞᱟᱜᱟᱣ ᱠᱟᱛᱮ ᱠᱷᱮᱛ ᱨᱮ ᱥᱟᱨ ᱠᱷᱚᱛ ᱠᱚ ᱵᱮᱣᱦᱟᱨ ᱨᱮ ᱜᱚᱲᱚᱭ ᱮᱢᱚᱜ ᱠᱟᱱᱟ᱾ ᱱᱮᱱᱳ ᱴᱮᱠᱱᱳᱞᱚᱡᱤ ᱛᱟᱞᱟᱛᱮ ᱨᱟᱥᱟᱭᱚᱱᱤᱠ ᱥᱟᱨ, ᱨᱟᱱ ᱮᱢᱟᱱ ᱠᱚ ᱛᱮᱭᱟᱨᱚᱜ ᱠᱟᱱᱟ ᱟᱨ ᱥᱟᱪᱟᱨᱦᱮ ᱢᱚᱡᱽ ᱛᱟᱦᱮᱱ ᱢᱟ, ᱚᱱᱟ ᱠᱚ ᱦᱩᱫᱤᱥ ᱦᱮᱡ ᱟᱠᱟᱱᱟ᱾ ᱪᱟᱥᱵᱟᱥ ᱨᱮ ᱱᱩᱱᱟᱹᱜ ᱞᱟᱦᱟᱱᱛᱤ ᱜᱮ ᱦᱮᱡ ᱟᱠᱟᱱᱟ, ᱡᱤᱱᱛᱤ ᱛᱤᱡᱩ ᱠᱷᱟᱹᱛᱤᱨ ᱥᱮ ᱵᱮᱟᱵᱟᱫ ᱜᱷᱟᱥ ᱠᱚ ᱜᱚᱡ ᱞᱟᱹᱜᱤᱫ ᱱᱤᱛ ᱠᱷᱮᱛ ᱨᱮ ᱦᱚᱲ ᱵᱟᱝ ᱵᱚᱞᱚ ᱠᱟᱛᱮ ᱟᱲᱮ ᱠᱷᱚᱱ ᱜᱮ ᱰᱨᱳᱱ ᱟᱨ ᱨᱤᱢᱳᱴ ᱵᱮᱣᱦᱟᱨ ᱛᱟᱞᱟᱛᱮ ᱨᱟᱱ ᱥᱩᱱᱩᱢ ᱠᱚ ᱥᱯᱨᱮ ᱦᱩᱭᱩᱜ ᱠᱟᱱᱟ᱾ ᱱᱚᱣᱟ ᱫᱚ ᱠᱷᱟᱴᱚ ᱢᱟᱪᱷᱟᱛᱮ ᱪᱟᱥᱵᱟᱥ ᱨᱮᱱᱟᱜ ᱩᱛᱱᱟᱹᱣ ᱠᱟᱛᱷᱟᱧ ᱞᱟᱹᱭ ᱠᱮᱫᱟ, ᱢᱮᱱᱠᱷᱟᱱ ᱱᱚᱣᱟ ᱩᱛᱱᱟᱹᱣ ᱥᱟᱶᱛᱮ ᱟᱵᱚ ᱦᱚᱲ ᱦᱚᱯᱚᱱ, ᱢᱮᱱᱫᱚ ᱥᱟᱱᱛᱟᱲ ᱦᱚᱯᱚᱱ ᱠᱚᱫᱚ ᱚᱠᱟ ᱞᱮᱠᱟ? ᱦᱳᱭ, ᱪᱟᱥᱵᱟᱥ ᱩᱛᱱᱟᱹᱣ ᱨᱮᱱᱟᱜ ᱚᱨᱥᱚᱝ ᱫᱚ ᱟᱵᱚ ᱦᱚᱲ ᱦᱚᱯᱚᱱ ᱴᱷᱮᱱ ᱦᱚᱸ ᱯᱩᱨᱟᱹᱯᱩᱨᱤ ᱵᱟᱝ ᱨᱮᱦᱚᱸ ᱱᱟᱥᱮ ᱫᱚ ᱥᱮᱴᱮᱨ ᱟᱠᱟᱱ ᱜᱮᱭᱟ᱾ ᱚᱱᱟ ᱠᱷᱟᱹᱛᱤᱨ ᱦᱚᱲ ᱦᱚᱯᱚᱱ ᱠᱚ ᱡᱮᱞᱮᱠᱟ ᱪᱟᱥᱵᱟᱥ ᱠᱚ ᱟᱹᱨᱩ ᱟᱠᱟᱫᱟ, ᱚᱱᱠᱟᱜᱮ ᱧᱩ ᱡᱚᱢ ᱠᱚᱨᱮ ᱦᱚᱸ ᱨᱩᱪᱤ ᱟᱹᱨᱩ ᱯᱷᱮᱨᱟᱣ ᱟᱠᱟᱱ ᱛᱟᱠᱚᱣᱟ᱾ ᱪᱮᱫᱟᱜ ᱥᱮ ᱯᱟᱹᱦᱤᱞ ᱟᱵᱚᱨᱮᱱ ᱦᱟᱯᱲᱟᱢ ᱠᱚ ᱡᱟᱦᱟᱸ ᱟᱵᱟᱫ ᱠᱚ ᱟᱨ ᱡᱟᱦᱟᱸ ᱞᱮᱠᱟ ᱠᱟᱛᱮᱫ ᱠᱚ ᱪᱟᱥᱮᱫ ᱛᱟᱦᱮᱸᱫ, ᱚᱱᱟ ᱠᱚᱫᱚ ᱡᱷᱚᱛᱚ ᱯᱟᱞᱴᱟᱣ ᱟᱠᱟᱱᱟ᱾ ᱞᱟᱦᱟ ᱫᱚ ᱡᱚᱢ ᱟᱵᱟᱫ ᱢᱩᱫᱽᱨᱮ ᱜᱚᱰᱟ ᱵᱟᱹᱫᱽ ᱠᱚᱨᱮ ᱦᱩᱲᱩ, ᱤᱲᱤ, ᱜᱩᱸᱫᱽᱞᱤ, ᱡᱟᱱᱦᱮ, ᱵᱟᱡᱽᱲᱟ, ᱮᱨᱮ, ᱮᱨᱵᱟ, ᱡᱚᱱᱰᱨᱟ, ᱦᱚᱲᱮᱡ, ᱨᱟᱦᱮᱲ, ᱨᱟᱢᱵᱽᱲᱟ ᱮᱢᱟᱱ ᱠᱚᱜᱮ ᱡᱟᱹᱥᱛᱤ ᱠᱚ ᱪᱟᱥᱮᱫ ᱛᱟᱦᱮᱸᱫ᱾ ᱟᱨ ᱚᱵᱷᱟᱵ ᱚᱱᱚᱴᱚᱱ ᱨᱮᱫᱚ ᱞᱟᱡ ᱨᱮᱸᱜᱮᱡ ᱡᱟᱞᱟᱛᱮ ᱵᱟᱨ ᱵᱮᱲᱟ ᱡᱚᱢ ᱦᱚᱸᱠᱚ ᱡᱚᱢ ᱟᱠᱟᱫᱟ᱾ ᱥᱩᱱᱩᱢ ᱠᱷᱟᱹᱛᱤᱨ ᱫᱚ ᱞᱩᱴᱤᱭᱟᱹ ᱛᱩᱲᱤ, ᱛᱤᱞᱢᱤᱧ, ᱜᱩᱸᱡᱟᱹ, ᱴᱤᱥᱤ ᱮᱢᱟᱱ ᱠᱚᱠᱚ ᱪᱟᱥᱮᱫ ᱛᱟᱦᱮᱱᱟ᱾ ᱚᱱᱟ ᱥᱟᱶᱛᱮ ᱠᱩᱡᱨᱤ, ᱡᱟᱰᱟ, ᱵᱟᱹᱨᱩ ᱡᱟᱝ, ᱠᱩᱸᱭᱰᱤ ᱡᱟᱝ ᱮᱢᱟᱱ ᱠᱚᱠᱚ ᱛᱩᱢᱟᱹᱞ ᱥᱟᱢᱴᱟᱣ ᱫᱚᱦᱚᱭᱮᱫ ᱛᱟᱦᱮᱱᱟ᱾ ᱵᱟᱵᱮᱨ ᱞᱟᱹᱜᱤᱫ ᱡᱟᱹᱲᱤ, ᱠᱩᱫᱨᱩᱢ, ᱵᱟᱪᱠᱚᱢ ᱮᱢᱟᱱ ᱟᱵᱟᱫ ᱦᱚᱸᱠᱚ ᱟᱨᱡᱟᱣ ᱞᱟᱜᱼᱟ᱾ ᱩᱛᱩ ᱠᱚ ᱠᱷᱟᱹᱛᱤᱨ ᱵᱮᱸᱜᱟᱲ, ᱵᱤᱞᱟᱹᱛᱤ, ᱦᱚᱛᱚᱫ, ᱠᱚᱦᱚᱸᱰᱟ, ᱡᱷᱤᱸᱜᱟᱹ, ᱞᱮᱞᱮ ᱡᱷᱤᱸᱜᱟᱹ, ᱠᱟᱞᱞᱟ, ᱢᱟᱞᱦᱟᱱ, ᱥᱟᱹᱨᱩ, ᱯᱩᱨᱟᱹᱭ ᱮᱢᱟᱱ ᱠᱚᱜᱮ ᱪᱟᱥᱮᱫ ᱛᱟᱦᱮᱱᱟ᱾ ᱟᱨ ᱵᱟᱹᱫᱽ ᱥᱚᱠᱲᱟ ᱠᱚᱨᱮ ᱮᱠᱮᱱ ᱵᱷᱩᱛ ᱢᱩᱲᱤ, ᱟᱥᱚᱱ ᱞᱮᱣᱟ, ᱠᱚᱞᱢᱟ, ᱥᱩᱸᱜᱟᱹ ᱠᱚᱞᱢᱟ, ᱠᱚᱞᱚᱢ ᱠᱟᱹᱴᱷᱤ ᱮᱢᱟᱱ ᱡᱟᱹᱛ ᱨᱮᱱᱟᱜ ᱦᱩᱲᱩ ᱠᱚᱜᱮ ᱪᱟᱥ ᱟᱹᱜᱩᱭᱮᱫ ᱛᱟᱦᱮᱱᱟ᱾ ᱪᱟᱥ ᱠᱟᱹᱢᱤ ᱨᱮᱦᱚᱸ ᱰᱟᱝᱨᱟ ᱱᱟᱦᱮᱞ ᱟᱨ ᱚᱠᱚᱭ ᱠᱚᱫᱚ ᱠᱟᱰᱟ ᱱᱟᱦᱮᱞ, ᱟᱬᱜᱚᱢ ᱠᱚᱜᱮ ᱠᱚ ᱵᱮᱣᱦᱟᱨᱮᱫ ᱛᱟᱦᱮᱱ᱾ ᱟᱵᱟᱫ ᱟᱨᱡᱟᱣ ᱨᱮ ᱜᱩᱨᱤᱡ ᱠᱷᱚᱛ ᱠᱚᱜᱮ ᱠᱷᱮᱛ ᱦᱟᱥᱟ ᱨᱮᱠᱚ ᱮᱢᱟᱜ ᱠᱟᱱ ᱛᱟᱦᱮᱱ᱾ ᱱᱤᱛ ᱱᱚᱣᱟ ᱟᱵᱟᱫ ᱥᱮ ᱡᱟᱹᱛ ᱠᱚ ᱦᱚᱲ ᱦᱚᱯᱚᱱ ᱪᱟᱥ ᱜᱮ ᱵᱟᱝ ᱠᱚ ᱪᱟᱥ ᱮᱫᱟ᱾ ᱱᱤᱛ ᱡᱚᱱᱰᱨᱟ ᱡᱟᱱᱦᱮ ᱫᱟᱠᱟ ᱫᱟᱜ ᱢᱟᱹᱰᱤ ᱥᱮ ᱵᱟᱥᱠᱮ ᱫᱟᱠᱟ ᱫᱟᱜ ᱢᱟᱹᱰᱤ ᱥᱮ ᱢᱚᱴᱟ ᱪᱟᱣᱞᱮ ᱫᱟᱠᱟ ᱦᱚᱲ ᱦᱚᱯᱚᱱ ᱠᱚᱣᱟᱜ ᱱᱟᱹᱰᱨᱤ ᱛᱮᱜᱮ ᱟᱫᱚ ᱵᱟᱝ ᱯᱟᱨᱚᱢᱚᱜ ᱠᱟᱱᱟ᱾ ᱟᱨ ᱱᱚᱣᱟ ᱫᱚ ᱪᱟᱥᱵᱟᱥ ᱨᱮ ᱟᱹᱨᱩ ᱥᱮ ᱩᱛᱱᱟᱹᱣ ᱨᱮᱱᱟᱜ ᱚᱨᱥᱚᱝ ᱜᱮ ᱠᱟᱱᱟ᱾ ᱟᱭᱢᱟ ᱦᱚᱲ ᱜᱮ ᱱᱮᱛᱟᱨ ᱫᱚ ᱴᱨᱟᱠᱴᱟᱨ ᱱᱟᱦᱮᱞ ᱟᱨ ᱵᱟᱝᱠᱷᱟᱱ ᱯᱟᱣᱟᱨ ᱴᱤᱞᱟᱨ ᱠᱚᱛᱮ ᱜᱮ ᱠᱚ ᱪᱟᱥ ᱮᱫᱟ᱾ ᱠᱷᱮᱛ ᱦᱟᱥᱟ ᱨᱮ ᱨᱟᱥᱟᱭᱱᱤᱠ ᱥᱟᱨ ᱠᱷᱚᱛ ᱠᱚ ᱵᱮᱣᱦᱟᱨ ᱮᱫᱟ᱾ ᱟᱵᱟᱫ ᱠᱚᱨᱮᱱᱟᱜ ᱱᱟᱣᱟ ᱱᱟᱣᱟ ᱡᱟᱹᱛ ᱛᱩᱱᱠᱷᱤ ᱛᱚᱞᱟᱥ ᱠᱟᱛᱮ ᱠᱚ ᱪᱟᱥ ᱮᱫᱟ᱾ ᱟᱲᱟᱜ ᱥᱟᱠᱟᱢ ᱥᱟᱶᱛᱮ ᱟᱹᱞᱩ, ᱯᱮᱸᱭᱟᱡᱽ, ᱡᱚ ᱵᱤᱞᱤ ᱠᱚᱦᱚᱸ ᱠᱚ ᱪᱟᱥ ᱮᱫᱟ᱾ ᱢᱤᱢᱤᱫ ᱠᱷᱮᱛ ᱠᱷᱚᱱ ᱥᱮᱨᱢᱟ ᱨᱮ ᱵᱟᱨᱭᱟ ᱠᱷᱚᱱ ᱯᱮᱭᱟ ᱟᱵᱟᱫ ᱠᱚ ᱪᱟᱥ ᱨᱟᱠᱟᱵ ᱮᱫᱟ᱾ ᱯᱟᱣᱟᱣ ᱫᱟᱜ ᱛᱮ ᱪᱟᱥ ᱨᱮᱱᱟᱜ ᱠᱚ ᱨᱤᱠᱟᱹᱭᱮᱫᱟ᱾ ᱚᱠᱚᱭ ᱠᱚᱫᱚ ᱛᱤᱨᱯᱤ ᱫᱟᱜ ᱛᱮ ᱪᱟᱥ ᱟᱵᱟᱫ ᱞᱟᱹᱜᱤᱫ ᱞᱟᱹᱠᱛᱤᱭᱟᱱ ᱯᱟᱭᱤᱯ, ᱢᱮᱥᱤᱱ ᱮᱢᱟᱱ ᱠᱚ ᱧᱟᱢ ᱞᱟᱹᱜᱤᱫ ᱥᱚᱨᱠᱟᱨᱤ ᱟᱯᱷᱤᱥ ᱠᱚᱨᱮ ᱠᱚ ᱡᱳᱜᱟᱡᱳᱜᱽ ᱠᱟᱛᱮ ᱠᱚ ᱦᱟᱛᱟᱣ ᱨᱮᱱᱟᱜ ᱠᱚ ᱠᱩᱨᱩᱢᱩᱴᱩᱭᱮᱫᱟ᱾ ᱟᱵᱟᱫ ᱠᱚ ᱨᱳᱜᱽ ᱟᱡᱟᱨ ᱛᱮ ᱟᱞᱚ ᱵᱷᱟᱨᱵᱷᱟᱴᱚᱜ ᱢᱟ, ᱚᱱᱟ ᱞᱟᱹᱜᱤᱫ ᱨᱟᱱ ᱥᱩᱱᱩᱢ ᱠᱷᱮᱛ ᱨᱮᱠᱚ ᱮᱢᱟᱜ ᱠᱟᱱᱟ᱾ ᱱᱚᱝᱠᱟ ᱜᱮ ᱧᱮᱞᱚᱜ ᱠᱟᱱᱟ, ᱪᱟᱥᱵᱟᱥ ᱩᱛᱱᱟᱹᱣ ᱠᱷᱟᱹᱛᱤᱨ ᱦᱚᱲ ᱦᱚᱯᱚᱱᱟᱜ ᱡᱤᱭᱚᱱ ᱦᱚᱸ ᱵᱷᱟᱹᱜᱤ ᱜᱮ ᱮᱞᱟᱝ ᱛᱤᱭᱳᱜ ᱟᱠᱟᱱᱟ᱾ ᱛᱚᱵᱮ ᱠᱷᱟᱱ ᱪᱟᱥᱵᱟᱥ ᱨᱮ ᱩᱛᱱᱟᱹᱣ ᱞᱟᱹᱜᱤᱫ ᱦᱚᱲ ᱦᱚᱯᱚᱱ ᱠᱚ ᱟᱨᱦᱚᱸ ᱡᱟᱹᱥᱛᱤ ᱪᱮᱸᱜᱷᱟᱣ ᱞᱟᱹᱠᱛᱤ ᱠᱟᱱ ᱛᱟᱵᱚᱱᱟ᱾ ᱪᱟᱥᱵᱟᱥ ᱨᱮᱭᱟᱜ ᱱᱟᱦᱟᱜ ᱯᱟᱱᱛᱷᱟ ᱠᱚ, ᱥᱚᱨᱠᱟᱨᱟᱜ ᱜᱚᱲᱚ ᱥᱚᱯᱚᱦᱚᱫ ᱮᱢᱟᱱ ᱠᱚᱨᱮᱱᱟᱜ ᱛᱩᱱᱠᱷᱤ ᱛᱚᱞᱟᱥ ᱨᱮ ᱛᱟᱦᱮᱱ ᱞᱟᱹᱠ ᱠᱟᱱᱟ᱾ ᱛᱚᱵᱮᱭᱟᱱᱟ ᱡᱚᱛᱷᱟᱛ ᱩᱛᱱᱟᱹᱣ ᱫᱚ ᱦᱩᱭᱩᱜᱼᱟ, ᱚᱱᱟ ᱵᱮᱜᱚᱨ ᱫᱚ ᱵᱟᱝ᱾ ᱢᱮᱱᱠᱷᱟᱱ ᱱᱟᱦᱟᱜ ᱪᱟᱥᱵᱟᱥ ᱯᱟᱱᱛᱷᱟ ᱠᱚ ᱡᱮᱞᱮᱠᱟ ᱵᱷᱟᱹᱜᱤ ᱯᱟᱦᱴᱟ ᱧᱮᱞᱚᱜ ᱠᱟᱱᱟ, ᱚᱱᱠᱟᱜᱮ ᱵᱟᱹᱲᱤᱡ ᱯᱟᱦᱴᱟ ᱦᱚᱸ ᱢᱮᱱᱟᱜᱼᱟ᱾ ᱱᱚᱣᱟ ᱩᱛᱱᱟᱹᱣ ᱛᱟᱞᱟᱛᱮ ᱧᱩ ᱡᱚᱢ ᱨᱮᱱᱟᱜ ᱚᱵᱷᱟᱵ ᱚᱱᱚᱴᱚᱱ ᱫᱚ ᱫᱤᱥᱚᱢ ᱠᱷᱚᱱ ᱪᱟᱵᱟᱣ ᱟᱠᱟᱱᱟ, ᱥᱟᱹᱨᱤ ᱠᱟᱛᱷᱟ᱾ ᱢᱮᱱᱠᱷᱟᱱ ᱟᱵᱚᱛᱮ ᱟᱵᱚᱣᱟᱜ ᱥᱟᱪᱟᱨᱦᱮ ᱠᱷᱮᱛ ᱦᱟᱥᱟ ᱨᱮᱱᱟᱜ ᱜᱩᱱᱟᱹᱱ ᱫᱩᱨᱤᱵᱽ, ᱦᱚᱲ ᱠᱚᱣᱟᱜ ᱜᱩᱱᱟᱹᱱ ᱦᱮᱣᱟ, ᱡᱚᱢ ᱠᱚᱨᱮᱱᱟᱜ ᱫᱟᱢᱟᱱ ᱢᱟᱱ ᱠᱚ, ᱫᱟᱜ ᱫᱩᱨᱤᱵᱽ ᱮᱢᱟᱱ ᱠᱚᱨᱮᱱᱟᱜ ᱜᱩᱱᱟᱹᱱ ᱪᱚᱨᱤᱛ ᱮᱠᱟᱞ ᱵᱟᱹᱲᱤᱡ ᱥᱮᱱ ᱱᱟᱥᱟᱣ ᱥᱮᱱ ᱵᱚᱱ ᱰᱟᱨᱦᱟᱣ ᱜᱚᱫ ᱟᱠᱟᱫᱟ᱾ ᱱᱤᱛ ᱱᱚᱣᱟ ᱠᱚ ᱡᱚᱢ ᱦᱚᱲᱢᱚ ᱨᱮ ᱵᱟᱝ ᱥᱟᱦᱟᱜ ᱠᱟᱱᱟ, ᱥᱟᱶᱟᱨ ᱨᱮ ᱵᱟᱹᱲᱤᱡ ᱮᱫ ᱛᱟᱵᱚᱱᱟ᱾ ᱚᱱᱟᱛᱮ ᱱᱤᱛ ᱟᱵᱚᱨᱮᱱ ᱦᱟᱯᱲᱟᱢ ᱠᱚ ᱡᱟᱦᱟᱸ ᱠᱚᱠᱚ ᱪᱟᱥ ᱮᱫ ᱛᱟᱦᱮᱸᱫ, ᱤᱲᱤ, ᱜᱩᱸᱫᱽᱞᱤ, ᱡᱟᱱᱦᱮ, ᱵᱷᱩᱛᱢᱩᱲᱤ, ᱠᱚᱞᱚᱢ ᱠᱟᱹᱴᱷᱤ, ᱡᱷᱤᱸᱜᱟᱹ ᱥᱟᱹᱞ ᱮᱢᱟᱱ ᱦᱩᱲᱩ ᱠᱚ ᱨᱩᱣᱟᱹᱲ ᱟᱹᱜᱩᱭ ᱛᱮ ᱟᱨᱦᱚᱸ ᱪᱟᱥ ᱨᱮᱱᱟᱜ ᱠᱟᱹᱢᱤ ᱦᱚᱨᱟ ᱠᱚ ᱥᱟᱵ ᱟᱠᱟᱱᱟ᱾ ᱟᱨ ᱚᱱᱟᱛᱮ ᱪᱟᱞᱟᱣᱮᱱ 2023 ᱥᱟᱞ ᱫᱚ ᱫᱷᱟᱹᱨᱛᱤ ᱡᱟᱠᱟᱛ ᱢᱤᱞᱮᱴ ᱥᱮᱨᱢᱟ ᱢᱮᱱᱛᱮᱠᱚ ᱪᱷᱟᱹᱴᱭᱟᱹᱨ ᱦᱚᱪᱚ ᱞᱟᱜᱼᱟ᱾ ᱢᱮᱱᱫᱚ ᱟᱵᱚᱨᱮᱱ ᱦᱟᱯᱲᱟᱢ ᱠᱚ ᱡᱟᱦᱟᱸᱭ ᱠᱚ ᱪᱟᱥ ᱞᱟᱜᱼᱟ, ᱡᱟᱦᱟᱸᱭ ᱠᱚ ᱡᱚᱢᱮᱫ ᱛᱟᱦᱮᱸᱫ ᱥᱮ ᱠᱚ ᱵᱮᱣᱦᱟᱨᱮᱫ ᱛᱟᱦᱮᱸᱫ, ᱚᱱᱟ ᱠᱚᱜᱮ ᱜᱩᱱᱟᱱ, ᱚᱱᱟ ᱠᱚᱜᱮ ᱫᱟᱢᱟᱱ ᱥᱟᱢᱟᱱᱚᱢ ᱛᱟᱦᱮᱸ ᱠᱟᱱᱟ᱾ ᱪᱟᱥᱵᱟᱥ ᱨᱮᱭᱟᱜ ᱩᱛᱱᱟᱹᱣ ᱟᱨ ᱦᱚᱲ ᱦᱚᱯᱚᱱ ᱠᱚ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱰᱚᱠᱴᱚᱨ ᱵᱤᱱᱚᱭ ᱠᱩᱢᱟᱨ ᱥᱚᱨᱮᱱ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱦᱤᱢᱟᱱᱤ ᱦᱟᱸᱥᱫᱟ᱾ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾